ᱥᱟᱱᱟᱢ ᱠᱚ ᱡᱚᱦᱟᱨ᱾ ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱛᱮᱦᱮᱧ ᱚᱱᱠᱟᱱ ᱴᱚᱞᱟ ᱨᱮ ᱢᱤᱱᱟᱹᱧᱟ, ᱠᱤᱪᱷᱩ ᱫᱤᱱ ᱞᱟᱦᱟ ᱠᱷᱚᱱ ᱜᱮ ᱱᱚᱣᱟ ᱴᱚᱞᱟ ᱫᱚ ᱟᱹᱰᱤ ᱪᱚᱨᱪᱟ ᱛᱮ ᱦᱮᱡ ᱮᱱᱟ᱾ ᱪᱚᱨᱪᱟ ᱫᱚ ᱡᱚᱠᱷᱚᱱ ᱫᱨᱚᱯᱚᱫᱤ ᱢᱩᱨᱢᱩ ᱵᱷᱟᱨᱚᱛ ᱫᱤᱥᱚᱢ ᱨᱤᱱᱤᱡ ᱯᱨᱚᱛᱷᱚᱢ ᱱᱟᱜᱚᱨᱤᱠ ᱠᱚ ᱵᱟᱝᱢᱟ ᱨᱟᱥᱴᱨᱚᱯᱚᱛᱤ ᱠᱮᱱᱰᱤᱰᱮᱴ ᱞᱟᱹᱜᱤᱫ ᱵᱤᱡᱮᱯᱤ ᱵᱟᱝᱢᱟ ᱮᱱᱰᱤᱮ ᱯᱟᱥᱴᱟ ᱠᱷᱚᱱ ᱠᱮᱱᱰᱤᱰᱮᱴ ᱮ ᱜᱷᱳᱥᱚᱱᱟᱭᱮᱱᱟ, ᱤᱱᱟᱹ ᱛᱟᱭᱚᱢ ᱠᱷᱟᱱ ᱜᱮ ᱳᱰᱤᱥᱟ, ᱢᱚᱭᱩᱨᱵᱷᱚᱸᱡᱽ ᱵᱟᱝᱢᱟ ᱨᱟᱭᱨᱚᱝᱯᱩᱨ ᱟᱹᱰᱤ ᱪᱚᱨᱪᱟ ᱛᱮ ᱦᱮᱡ ᱞᱮᱱᱟ᱾ ᱥᱟᱶ ᱥᱟᱶᱛᱮ ᱟᱡᱟᱜ ᱡᱟᱱᱟᱢ ᱟᱹᱛᱩ ᱱᱚᱣᱟ ᱫᱚ ᱦᱩᱭᱩᱜ ᱠᱟᱱᱟ ᱩᱯᱩᱨᱵᱮᱲᱟ᱾ ᱱᱚᱰᱮ ᱡᱟᱱᱟᱢ ᱞᱮᱱᱟᱭ, ᱱᱚᱰᱮ ᱚᱞ ᱯᱟᱲᱦᱟᱣ ᱞᱮᱱᱟᱭ, ᱱᱚᱰᱮ ᱜᱮ ᱠᱟᱹᱡ ᱠᱟᱹᱡ ᱠᱷᱚᱱᱮ ᱫᱷᱩᱲᱤ ᱵᱟᱹᱞᱤ ᱨᱮ ᱮᱱᱮᱡ ᱮᱱᱮᱡ ᱛᱮ ᱦᱟᱨᱟ ᱟᱠᱟᱱᱟᱭ᱾ ᱚᱱᱟ ᱴᱚᱞᱟ ᱠᱟᱱᱟ, ᱚᱱᱟ ᱪᱚᱨᱪᱟ ᱦᱮᱡ ᱞᱮᱱᱟ᱾ ᱟᱨ ᱡᱚᱛᱚ ᱠᱷᱚᱱ ᱢᱟᱨᱟᱝ ᱪᱚᱨᱪᱟ ᱦᱮᱡ ᱮᱱᱟ ᱱᱚᱣᱟ ᱴᱚᱞᱟ ᱨᱮ, ᱱᱚᱣᱟ ᱫᱚ ᱩᱯᱩᱨᱵᱮᱲᱟ ᱨᱮᱱᱟᱜ ᱰᱩᱝᱨᱤ ᱴᱚᱞᱟ ᱨᱮᱧ ᱛᱤᱸᱜᱩ ᱟᱠᱟᱱᱟ᱾ ᱱᱚᱣᱟ ᱴᱚᱞᱟ ᱨᱮ ᱡᱚᱠᱷᱚᱱ ᱠᱚᱨᱮᱱᱴ ᱩᱱᱟᱹᱜ ᱥᱮᱫᱟᱭ ᱦᱩᱭᱮᱱ ᱨᱮᱦᱚᱸ ᱠᱚᱨᱮᱱᱴ ᱵᱟᱝ ᱛᱟᱦᱮᱸ ᱠᱟᱱᱟ᱾ ᱱᱚᱰᱮ ᱫᱨᱚᱯᱚᱫᱤ ᱢᱩᱨᱢᱩ ᱠᱟᱣᱩᱱᱥᱤᱞᱚᱨ ᱠᱷᱚᱱ ᱮᱦᱚᱵ ᱠᱟᱛᱮᱫ ᱮᱢᱮᱞᱮ, ᱵᱟᱨ ᱫᱷᱟᱣ ᱢᱚᱱᱛᱨᱤ, ᱥᱟᱶᱛᱮ ᱡᱷᱟᱲᱠᱷᱚᱸᱰ ᱨᱤᱱᱤᱡ ᱨᱟᱡᱽᱡᱚᱯᱟᱞ ᱛᱟᱦᱮᱸ ᱛᱩᱞᱩᱡ ᱦᱚᱸ ᱟᱡᱟᱜ ᱡᱟᱱᱟᱢ ᱟᱹᱛᱩ ᱡᱟᱦᱟᱸ ᱩᱯᱩᱨᱵᱮᱲᱟ, ᱚᱱᱟ ᱰᱩᱝᱨᱤ ᱴᱚᱞᱟ ᱨᱮ ᱠᱚᱨᱮᱱᱴ ᱵᱟᱝ ᱥᱮᱴᱮᱨ ᱫᱟᱲᱮᱭᱟᱜ ᱠᱟᱱ ᱛᱟᱦᱮᱸᱫ᱾ ᱡᱮᱛᱮ ᱵᱮᱲᱮ ᱟᱡ ᱨᱟᱥᱴᱨᱚᱯᱚᱛᱤ ᱠᱮᱱᱰᱤᱰᱮᱴ ᱮ ᱜᱷᱳᱥᱚᱱᱟᱭᱮᱱᱟ, ᱤᱱᱟᱹ ᱛᱟᱭᱚᱢ ᱛᱟᱭᱚᱢ ᱠᱷᱟᱱ ᱜᱮ ᱱᱚᱰᱮ ᱠᱚᱨᱮᱱᱴ ᱠᱚ ᱟᱹᱜᱩ ᱠᱮᱜᱼᱟ᱾ ᱯᱨᱚᱥᱟᱥᱚᱱ ᱟᱹᱰᱤ ᱪᱚᱲᱚᱪᱚᱧᱪᱚᱲ ᱮᱱᱟ᱾ ᱥᱟᱸᱜᱮ ᱥᱟᱝ ᱢᱤᱫ ᱦᱟᱴ ᱦᱚᱸ ᱵᱟᱝ ᱞᱟᱜᱟᱣ ᱫᱮᱭᱟ ᱱᱚᱣᱟ ᱴᱚᱞᱟ ᱨᱮ ᱠᱚᱨᱮᱱᱴ ᱥᱮᱴᱮᱨ ᱞᱟᱹᱜᱤᱫ᱾ ᱢᱤᱫᱴᱟᱝ ᱟᱨᱦᱚᱸ ᱠᱤᱪᱷᱩ ᱦᱚᱲ ᱚᱲᱟᱜ ᱨᱮᱢᱟ ᱠᱚᱨᱮᱱᱴ ᱥᱮᱴᱮᱨ ᱠᱮᱜᱼᱟ, ᱢᱮᱱᱠᱷᱟᱱ ᱱᱤᱛᱚᱜ ᱫᱚ ᱟᱨᱦᱚᱸ ᱠᱤᱪᱷᱩ ᱦᱚᱲ ᱚᱲᱟᱜ ᱨᱮᱫᱚ ᱠᱚᱨᱮᱱᱴ ᱵᱟᱹᱱᱩᱜᱼᱟ᱾ ᱚᱱᱟ ᱨᱮᱭᱟᱜ ᱪᱤᱛᱟᱹᱨ ᱟᱹᱞᱤᱧᱟᱜ ᱠᱮᱢᱨᱟ ᱱᱚᱣᱟ ᱜᱨᱟᱣᱩᱱᱰ ᱡᱤᱨᱳ ᱨᱮᱞᱤᱧ ᱫᱮᱠᱷᱟᱣ ᱟᱵᱤᱱᱟ, ᱠᱮᱢᱨᱟᱢᱮᱱ ᱤᱧ ᱫᱮᱠᱷᱟᱣ ᱦᱚᱪᱚ ᱵᱤᱱᱟ᱾ ᱱᱚᱜᱼᱚᱭ ᱱᱚᱰᱮ ᱥᱩᱨ ᱨᱮ ᱠᱷᱩᱱᱴᱤ ᱢᱮᱱᱟᱜᱼᱟ, ᱠᱷᱩᱱᱴᱤ ᱠᱷᱚᱱ ᱢᱤᱫ ᱚᱲᱟᱜ ᱢᱮᱱᱟᱜᱼᱟ, 50 ᱢᱤᱴᱟᱨ ᱦᱚᱸ ᱵᱟᱝ ᱦᱩᱭᱩᱜᱼᱟ, 50 ᱢᱤᱴᱟᱨ ᱦᱚᱸ ᱵᱟᱝ ᱦᱩᱭᱩᱜᱼᱟ ᱱᱤᱛ ᱫᱷᱟᱹᱨᱤᱡ ᱛᱮ ᱚᱸᱰᱮ ᱠᱚᱨᱮᱱᱴ ᱟᱹᱣᱨᱤ ᱡᱩᱞᱩᱜᱼᱟ, ᱪᱮ ᱟᱠᱚ ᱵᱟᱠᱚ ᱚᱨ ᱟᱠᱟᱫ ᱠᱚᱣᱟ᱾ ᱯᱨᱚᱥᱟᱥᱚᱱ ᱴᱷᱮᱱ ᱟᱠᱚ ᱵᱟᱨᱚᱢᱵᱟᱨ ᱱᱮᱦᱚᱨ ᱛᱟᱭᱚᱢ ᱨᱮᱦᱚᱸ ᱚᱱᱟ ᱚᱲᱟᱜ ᱨᱮ ᱱᱤᱛ ᱫᱷᱟᱹᱨᱤᱡ ᱠᱚᱨᱮᱱᱴ ᱵᱟᱝ ᱠᱚ ᱤᱫᱤ ᱟᱠᱟᱫᱼᱟ᱾ ᱱᱚᱱᱫᱤᱱᱤ ᱦᱮᱢᱵᱨᱚᱢ, ᱩᱯᱚᱨᱵᱮᱲᱟ ᱰᱷᱤᱯᱟᱹ ᱴᱚᱞᱟ, ᱰᱩᱝᱨᱤ ᱥᱟᱹᱭ᱾ ᱦᱚᱲ ᱫᱚᱠᱚ ᱮᱢᱟᱫ ᱠᱚᱣᱟ ᱠᱚᱨᱮᱱᱴ, ᱟᱹᱞᱤᱧ ᱫᱚ ᱵᱟᱠᱚ ᱮᱢᱟ ᱠᱟᱫ ᱞᱤᱧᱟᱹ᱾ ᱥᱚᱨᱠᱟᱨ ᱞᱤᱧ ᱠᱟᱡᱽ ᱞᱮᱜᱮᱭᱟ ᱟᱹᱞᱤᱧ, ᱠᱚᱨᱮᱱᱴ ᱮᱢᱟᱞᱤᱧ ᱯᱮ ᱢᱮᱱᱛᱮ, ᱵᱟᱠᱚ ᱮᱢᱟ ᱠᱟᱫ ᱞᱤᱧᱟᱹ᱾ ᱪᱮᱫᱟᱜ ᱠᱚ ᱠᱟᱡᱮᱫ ᱛᱟᱦᱮᱱᱟ ᱥᱚᱨᱠᱟᱨ ᱫᱚ? ᱮᱢᱮᱭᱟ ᱠᱚ ᱠᱚ ᱢᱮᱱᱮᱫ ᱛᱟᱦᱮᱱᱟ, ᱤᱱᱠᱩᱣᱟᱨᱤ ᱠᱚ ᱦᱤᱡᱩᱜ ᱞᱮᱱᱟ, ᱤᱱᱠᱩᱣᱟᱨᱤ ᱠᱟᱛᱮ ᱠᱚ ᱤᱫᱤ ᱠᱮᱫᱮ᱾ ᱞᱟᱹᱭ ᱟᱞᱟᱜ ᱛᱟᱦᱮᱸᱫ, ᱱᱚᱰᱮ ᱫᱷᱟᱹᱨᱤᱡ ᱜᱮ ᱢᱟᱲᱟᱝ ᱫᱚ ᱦᱮᱡ ᱞᱮᱱᱟᱞᱮ, ᱱᱚᱣᱟ ᱪᱷᱚᱠᱚ ᱫᱷᱟᱹᱨᱤᱡ᱾ ᱤᱧ ᱫᱚ ᱢᱟᱲᱟᱝ ᱛᱮᱫᱚ ᱵᱟᱹᱧ ᱧᱟᱢ ᱞᱮᱫᱼᱟ, ᱱᱤᱭᱟᱹ ᱫᱷᱟᱣ ᱡᱟᱦᱟᱸ ᱫᱨᱚᱯᱚᱫᱤ ᱢᱮᱰᱟᱢ ᱤᱭᱟᱹ ᱠᱟᱛᱮ ᱤᱧᱤᱧ ᱧᱟᱢ ᱟᱠᱟᱫᱼᱟ᱾ ᱟᱨᱦᱚᱸ ᱱᱚᱛᱮ ᱟᱞᱮ ᱯᱩᱨᱵᱟᱹᱰᱟᱹ ᱟᱹᱛᱩ ᱨᱮᱱ ᱦᱚᱲ ᱦᱚᱸ ᱟᱹᱰᱤ ᱜᱟᱱ ᱜᱮ ᱚᱱᱠᱟ ᱵᱟᱠᱚ ᱧᱟᱢ ᱟᱠᱟᱫᱼᱟ, ᱢᱚᱬᱮ ᱛᱩᱨᱩᱭ ᱚᱲᱟᱜ ᱜᱟᱱ ᱠᱷᱚᱱᱟᱜ ᱡᱟᱹᱥᱛᱤᱜᱼᱟ᱾ ᱦᱤᱥᱟᱹᱵ ᱫᱚ ᱵᱟᱹᱧ ᱦᱤᱥᱟᱹᱵ ᱟᱠᱟᱫ ᱠᱚᱣᱟ, ᱦᱚᱲ ᱫᱚ ᱢᱮᱱᱟᱜ ᱜᱮᱭᱟ, ᱵᱟᱠᱚ ᱧᱟᱢ ᱟᱠᱟᱫ ᱧᱟᱢ ᱦᱚᱸ᱾ ᱱᱤᱛ ᱫᱷᱟᱹᱨᱤᱡ ᱟᱹᱣᱨᱤ ᱠᱚ ᱧᱟᱢᱟ? ᱟᱹᱣᱨᱤ ᱠᱚ ᱧᱟᱢᱟ ᱱᱤᱛ ᱫᱷᱟᱹᱨᱤᱡ᱾ ᱚᱠᱚᱭ ᱠᱚᱠᱚ ᱢᱮᱱ ᱟᱠᱟᱫ ᱠᱚᱣᱟ ᱯᱨᱚᱥᱟᱥᱚᱱ ᱠᱚ, ᱟᱞᱮ ᱦᱚᱸ ᱠᱚᱨᱮᱱᱴ ᱮᱢᱟᱞᱮ ᱯᱮ ᱪᱮ ᱵᱟᱠᱚ ᱢᱮᱱ ᱟᱠᱟᱫ ᱠᱚᱣᱟ? ᱢᱮᱱ ᱟᱠᱟᱫ ᱠᱚᱣᱟ ᱠᱚ ᱢᱮᱱ ᱫᱚ, ᱢᱤᱫ ᱫᱤᱱ ᱦᱮᱡ ᱞᱮᱱᱟ ᱢᱤᱫᱴᱮᱱ᱾ ᱦᱳᱭ, ᱩᱱᱤᱭᱟᱜ ᱧᱩᱛᱩᱢ ᱫᱚ ᱵᱟᱹᱧ ᱵᱟᱰᱟᱭᱟ ᱱᱟᱦᱟᱜ ᱩᱱᱟᱹᱜ ᱫᱚ᱾ ᱠᱚ ᱢᱮᱱ ᱟᱠᱟᱫ ᱠᱚᱣᱟ? ᱦᱳᱭ, ᱢᱮᱱ ᱫᱚᱠᱚ ᱢᱮᱱ ᱟᱠᱟᱫ ᱠᱚᱣᱟ, ᱧᱮᱞ ᱦᱚᱸᱠᱚ ᱧᱮᱞ ᱤᱫᱤ ᱵᱟᱲᱟ ᱠᱮᱜᱼᱟ ᱤᱭᱟᱹ ᱠᱚ, ᱠᱚᱨᱮᱱᱴ ᱤᱭᱟᱹ ᱵᱟᱞᱟ ᱠᱚᱦᱚᱸ᱾ ᱪᱮᱫ ᱠᱚ ᱞᱟᱹᱭᱮᱜᱼᱟ, ᱮᱢᱚᱜ ᱟᱠᱚ? ᱦᱳᱭ, ᱮᱢᱚᱜ ᱟᱠᱚ ᱢᱮᱱᱮᱫ ᱛᱟᱦᱮᱸᱫ ᱫᱚᱠᱚ, ᱮᱢᱚᱜ ᱠᱟᱱᱟ ᱪᱮ ᱠᱚ ᱵᱟᱝ, ᱚᱱᱟ ᱢᱟ ᱱᱟᱦᱟᱜ ᱴᱷᱟᱹᱣᱠᱟᱹ ᱦᱚᱸ ᱵᱟᱹᱧ ᱢᱮᱱ ᱫᱟᱲᱮᱭᱟᱜᱼᱟ ᱤᱧ ᱢᱟ᱾ ᱦᱮᱢᱵᱨᱚᱢ᱾ ᱟᱨ ᱟᱹᱛᱩ ᱩᱯᱩᱨ ᱵᱮᱰᱟ᱾ ᱱᱤᱛᱚᱜ ᱦᱚᱸ ᱱᱚᱜᱼᱚᱭ ᱵᱚᱭᱚᱥ ᱦᱩᱭᱩᱜ ᱠᱟᱱᱟ, 60 ᱵᱚᱨᱥᱚ ᱦᱩᱭ ᱠᱟᱛᱮ ᱯᱟᱨᱚᱢᱚᱜ ᱠᱟᱱᱟ, ᱮᱱᱦᱚᱸ ᱵᱟᱹᱞᱤᱧ ᱧᱟᱢᱮᱜᱼᱟ ᱵᱟᱱᱟ ᱦᱚᱲ, ᱤᱧ ᱨᱮᱱ ᱦᱚᱲᱟᱜ ᱦᱚᱸ ᱤᱧ ᱦᱚᱸ, ᱵᱟᱱᱟ ᱦᱚᱲ ᱚᱠᱚᱭ ᱦᱚᱸ ᱵᱟᱹᱞᱤᱧ ᱧᱟᱢᱮᱜᱼᱟ᱾ ᱥᱚᱨᱯᱚᱸᱪ ᱠᱚᱵᱤᱱ ᱞᱟᱹᱭᱟᱫ ᱠᱚ ᱛᱟᱦᱮᱸᱫ? ᱦᱚᱸ, ᱥᱚᱨᱯᱚᱸᱪ ᱦᱚᱸᱞᱤᱧ ᱞᱟᱹᱭ ᱟᱠᱟᱫ ᱠᱚᱣᱟ᱾ ᱞᱟᱹᱭ ᱢᱟᱞᱤᱧ ᱞᱟᱹᱭ ᱟᱠᱟᱫ ᱠᱚᱣᱟ᱾ ᱪᱮᱫ ᱠᱚ ᱢᱮᱱᱟ? ᱪᱮᱫ ᱠᱚ, ᱦᱳᱭ ᱜᱮᱠᱚ ᱢᱮᱱᱟ, ᱤᱫᱤᱭᱟᱞᱮ ᱠᱚ ᱢᱮᱱᱟ᱾ ᱚᱱᱛᱮ ᱢᱟ ᱟᱠᱚ ᱠᱚ ᱵᱟᱰᱟᱭᱟ, ᱞᱟᱹᱞᱟᱹᱭ ᱜᱮᱢ ᱵᱟᱰᱟᱭᱟ ᱟᱯᱱᱟᱨ ᱫᱚ᱾ ᱟᱞᱮ? ᱦᱳᱭ᱾ ᱤᱞᱮᱠᱴᱨᱤ ᱫᱚ ᱵᱟᱹᱵᱩ ᱵᱟᱝᱟ᱾ ᱵᱟᱠᱚ ᱮᱢ ᱟᱠᱟᱫ? ᱵᱟᱝᱟ, ᱟᱹᱣᱨᱤ ᱞᱮ ᱟᱫᱮᱨᱟ ᱤᱞᱮᱠᱴᱨᱤ ᱠᱚᱫᱚ᱾ ᱵᱟᱠᱚ ᱮᱢ ᱟᱠᱟᱫ ᱯᱮᱭᱟ? ᱦᱳᱭ, ᱵᱟᱠᱚ ᱮᱢ ᱟᱠᱟᱫ ᱞᱮᱭᱟ ᱟᱞᱮ ᱫᱚ᱾ ᱛᱚ ᱵᱷᱚᱛᱟ ᱦᱚᱸ ᱵᱟᱹᱵᱤᱱ ᱧᱟᱢ ᱟᱠᱟᱫᱼᱟ? ᱵᱷᱚᱛᱟ ᱦᱚᱸ ᱵᱟᱝᱟ, ᱤᱞᱮᱠᱴᱨᱤ ᱦᱚᱸ ᱵᱟᱝᱟ᱾ ᱪᱮᱫ ᱦᱚᱸ ᱵᱟᱝ? ᱪᱮᱫ ᱦᱚᱸ ᱵᱟᱝᱟ, ᱪᱮᱫ ᱦᱚᱸ ᱵᱟᱹᱞᱤᱧ ᱧᱟᱢᱮᱜᱼᱟ ᱵᱟᱱᱟ ᱦᱚᱲ᱾ ᱤᱧ ᱦᱚᱲ ᱦᱚᱸ ᱵᱟᱝᱟ, ᱤᱧ ᱦᱚᱸ ᱵᱟᱝᱟ, ᱵᱚᱭᱚᱥ ᱠᱚ ᱱᱚᱜᱼᱚᱭ ᱯᱟᱨᱚᱢᱚᱜ ᱠᱟᱱ ᱜᱮᱭᱟ᱾ ᱡᱚᱢᱩᱱᱟ ᱴᱩᱰᱩ, ᱩᱯᱩᱨ ᱵᱮᱰᱟ ᱰᱩᱝᱨᱤ ᱴᱚᱞᱟ᱾ ᱨᱟᱹᱥᱠᱟᱹ ᱜᱮᱞᱤᱧ ᱵᱩᱡᱷᱟᱹᱣᱮᱜᱼᱟ, ᱢᱤᱫᱴᱟᱝ ᱨᱟᱡᱽᱯᱟᱲ ᱦᱚᱯᱚᱱ ᱮᱨᱟᱭ ᱧᱟᱢ ᱠᱮᱜᱼᱟ᱾ ᱧᱟᱢ ᱠᱮᱜᱼᱟ, ᱟᱫᱚ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱵᱚ ᱢᱟ ᱨᱮᱸᱜᱮᱡ ᱦᱚᱲ, ᱱᱩᱱᱟᱹᱜ ᱪᱮᱛᱟᱱ ᱛᱮ ᱨᱟᱠᱟᱵ ᱜᱚᱫᱚᱜᱼᱟᱭ ᱢᱮᱱᱛᱮ ᱵᱟᱵᱚ ᱵᱩᱡᱷᱟᱹᱣᱮᱜᱼᱟ᱾ ᱢᱟᱱᱮ, ᱦᱚᱯᱚᱱ ᱮᱨᱟ ᱛᱟᱵᱚᱭ ᱨᱟᱠᱟᱵ ᱮᱱᱟ, ᱟᱫᱚ ᱱᱤᱛᱚᱜ ᱟᱹᱰᱤ ᱨᱟᱹᱥᱠᱟᱹᱧ ᱵᱩᱡᱷᱟᱹᱣᱮᱜᱼᱟ᱾ ᱟᱹᱠᱤᱱᱟᱜ ᱜᱤᱫᱽᱨᱟᱹ ᱚᱠᱛᱚ ᱟᱹᱵᱤᱱ ᱦᱚᱸᱵᱤᱱ ᱧᱮᱞ ᱛᱤᱭᱳᱜ ᱟᱠᱟᱫ ᱜᱮᱭᱟ᱾ ᱛᱚ, ᱪᱮᱫ ᱞᱮᱠᱟ ᱛᱟᱦᱮᱸ ᱠᱟᱱ ᱛᱟᱦᱮᱸᱫ ᱟᱹᱠᱤᱱᱟᱜ ᱚᱞᱚᱜ ᱯᱟᱲᱦᱟᱣ ᱠᱚ? ᱦᱮᱸ, ᱵᱮᱥ ᱜᱮ ᱚᱞ ᱯᱟᱲᱦᱟᱣ ᱠᱟᱱᱟᱭ ᱟᱨ ᱚᱞ ᱯᱟᱲᱦᱟᱣ ᱮᱱᱟᱭ, ᱡᱮᱛᱮᱭᱟᱜ ᱥᱟᱱᱛᱤ ᱜᱮ ᱛᱟᱦᱮᱸ ᱠᱟᱱᱟᱭ ᱱᱩᱭ ᱫᱚ, ᱟᱹᱰᱤ ᱥᱟᱱᱛᱤ ᱛᱟᱦᱮᱸ ᱠᱟᱱᱟᱭ ᱜᱤᱫᱽᱨᱟᱹ ᱡᱚᱦᱚᱜ ᱠᱷᱚᱱ᱾ ᱦᱳᱭ, ᱟᱨ ᱦᱟᱱᱦᱟᱨ ᱦᱚᱧᱦᱟᱨ ᱛᱤᱧ ᱠᱚ ᱛᱟᱦᱮᱸ ᱠᱟᱱᱟ, ᱟᱨ ᱩᱱᱠᱩ ᱜᱮ ᱢᱟᱱᱮ ᱟᱞᱮ ᱵᱟᱹᱫᱽ ᱡᱷᱟᱲ ᱡᱟᱦᱟᱸ ᱥᱮᱫ ᱞᱮ ᱚᱰᱚᱠᱚᱜᱼᱟ, ᱦᱟᱱᱦᱟᱨᱤᱧ ᱵᱩᱰᱷᱤ ᱜᱮ ᱥᱠᱩᱞ ᱦᱚᱸᱭ ᱵᱷᱮᱡᱟᱭᱮᱭᱟ, ᱢᱟ ᱫᱟᱠᱟ ᱡᱚᱢ ᱢᱮ, ᱥᱠᱩᱞ ᱪᱟᱞᱟᱜ ᱢᱮ, ᱫᱩᱭᱳ ᱚᱞᱚᱜ ᱢᱮ᱾ ᱩᱱᱟᱹᱜ ᱨᱮᱸᱜᱮᱡ ᱛᱮᱛᱟᱝ ᱛᱮᱞᱮ ᱚᱞ ᱯᱟᱲᱦᱟᱣ ᱞᱮᱫᱮᱭᱟ, ᱟᱨ ᱱᱤᱛᱚᱜ ᱱᱚᱣᱟᱭ ᱧᱟᱢ ᱠᱮᱜᱼᱟ, ᱢᱟᱱᱮ ᱛᱤᱱᱟᱹᱜ ᱨᱟᱹᱥᱠᱟᱹ ᱨᱮ ᱢᱮᱱᱟᱜ ᱞᱮᱭᱟ᱾ ᱵᱟᱭ ᱛᱟᱦᱮᱸ ᱠᱟᱱᱟ, ᱵᱟᱭ ᱛᱟᱦᱮᱸ᱾ ᱦᱚᱸ ᱵᱟᱭ ᱛᱟᱦᱮᱸ ᱠᱟᱱᱟ ᱠᱚᱨᱮᱱᱴ ᱠᱚᱫᱚ᱾ ᱱᱤᱛᱚᱜ ᱩᱱᱤ ᱢᱟᱹᱭ ᱥᱮᱱ ᱠᱟᱛᱮ ᱱᱚᱣᱟ ᱠᱚᱨᱮᱱᱴ ᱠᱚ ᱦᱮᱡ ᱮᱱᱟ ᱡᱮᱛᱮᱭᱟᱜ ᱱᱤᱛᱚᱜ᱾ ᱱᱤᱛᱚᱜ ᱫᱚ ᱯᱮ ᱧᱟᱢ ᱟᱠᱟᱫ ᱛᱚ? ᱦᱚᱸ, ᱧᱟᱢ ᱠᱮᱜᱼᱟ ᱞᱮ᱾ ᱵᱟᱠᱷᱟᱱ ᱫᱚ ᱛᱮᱦᱮᱧ ᱡᱩᱫᱤ ᱦᱩᱱᱟᱹᱝ ᱱᱚᱣᱟ ᱵᱟᱦᱟ ᱤᱭᱟᱹ ᱨᱮ ᱵᱟᱝ ᱥᱮᱴᱮᱨ ᱠᱚᱜᱼᱟᱭ, ᱮᱱᱠᱷᱟᱱ ᱫᱚ ᱛᱮᱦᱮᱧ ᱫᱷᱟᱹᱨᱤᱡ ᱦᱚᱸ ᱦᱩᱱᱟᱹᱝ ᱧᱩᱛ ᱨᱮ ᱯᱮ ᱛᱟᱦᱮᱸ ᱠᱚᱜᱼᱟ᱾ ᱛᱟᱦᱮᱸ ᱠᱚᱜᱼᱟ ᱞᱮ ᱦᱩᱱᱟᱹᱝ ᱧᱩᱛ ᱨᱮᱜᱮ, ᱡᱩᱫᱤ ᱵᱟᱭ ᱥᱮᱴᱮᱨ ᱠᱚᱜᱼᱟ, ᱮᱱᱠᱷᱟᱱ ᱫᱚ ᱯᱨᱚᱥᱟᱥᱚᱱ ᱫᱚ ᱟᱯᱮ ᱵᱟᱭ ᱧᱮᱞ ᱧᱟᱢᱮᱫ ᱯᱮ ᱛᱟᱦᱮᱸᱫ? ᱵᱟᱭ ᱧᱮᱞ ᱧᱟᱢᱮᱫ ᱛᱟᱦᱮᱸᱫ᱾ ᱱᱤᱛᱚᱜ ᱫᱚᱭ ᱧᱮᱞ ᱧᱟᱢ ᱠᱮᱫ ᱞᱮ ᱫᱚ, ᱢᱟᱨᱥᱟᱞ ᱨᱮ ᱢᱮᱱᱟᱜ ᱞᱮᱭᱟ᱾ ᱟᱹᱞᱤᱧᱟᱜ ᱧᱩᱛᱩᱢ ᱫᱚ ᱵᱷᱟᱜᱚᱵᱚᱛᱤ ᱢᱟᱹᱡᱷᱤ᱾ ᱟᱹᱛᱩ ᱫᱚ? ᱩᱯᱩᱨᱵᱮᱲᱟ ᱰᱩᱝᱨᱤ ᱴᱚᱞᱟ᱾ ᱵᱟᱭ ᱛᱟᱦᱮᱸ ᱠᱟᱱᱟ ᱢᱟᱲᱟᱝ ᱫᱚ᱾ ᱟᱫᱚ ᱮᱯᱞᱟᱭ ᱵᱟᱲᱟ ᱞᱮᱫ ᱜᱮᱭᱟᱞᱮ, ᱢᱟᱲᱟᱝ ᱫᱚ ᱵᱟᱭ ᱦᱮᱡ ᱞᱮᱱᱟ᱾ ᱟᱫᱚ ᱱᱤᱛᱚᱜ ᱫᱚ ᱦᱮᱡ ᱟᱠᱟᱱᱟ ᱠᱚᱨᱮᱱᱴ ᱠᱚ, ᱧᱟᱢ ᱠᱮᱜᱼᱟ ᱞᱮ, ᱢᱟᱨᱥᱟᱞ ᱟᱠᱟᱱᱟᱞᱮ ᱱᱤᱛᱚᱜ ᱫᱚ᱾ ᱦᱳᱭ, ᱢᱟᱨᱥᱟᱞ ᱮᱱ ᱫᱚᱞᱮ ᱠᱩᱥᱤ ᱜᱮᱞᱮ ᱵᱩᱡᱷᱟᱹᱣᱮᱫᱼᱟ ᱱᱤᱛᱚᱜ ᱫᱚ᱾ ᱦᱳᱭ, ᱚᱱᱟ ᱠᱷᱚᱱ ᱜᱮ ᱱᱤᱛᱚᱜ ᱫᱚ ᱢᱟᱲᱟᱝ ᱦᱚᱸᱞᱮ ᱮᱯᱞᱟᱭ ᱞᱟᱜᱼᱟ ᱟᱨ ᱱᱤᱛᱚᱜ ᱮ ᱨᱟᱠᱟᱵ ᱮᱱᱟ ᱨᱟᱥᱴᱨᱚᱯᱚᱛᱤ ᱪᱮᱛᱟᱱ, ᱮᱱᱠᱷᱟᱱ ᱱᱤᱛᱚᱜ ᱥᱚᱸᱜᱮ ᱥᱟᱝ ᱛᱟᱞᱮ ᱦᱮᱡ ᱮᱱᱟ᱾ ᱦᱳᱭ, ᱦᱳᱭ, ᱚᱱᱟ ᱫᱚ ᱦᱩᱱᱟᱹᱝ ᱛᱤᱱᱟᱹᱜ ᱫᱤᱱ ᱯᱚᱨᱮ ᱮᱱᱟᱝ ᱧᱟᱢᱚᱜᱼᱟ ᱦᱩᱱᱟᱹᱝ ᱚᱱᱟ ᱫᱚ᱾ ᱦᱳᱭ, ᱧᱩᱛᱟᱹᱛ ᱨᱮᱜᱮ᱾ ᱚᱱᱠᱟ ᱜᱮ ᱛᱤᱱᱟᱹᱜ ᱫᱤᱱ ᱯᱚᱨᱮ ᱮᱱᱟᱝ ᱧᱟᱢᱚᱜᱼᱟ ᱯᱟᱞᱮ, ᱮᱯᱞᱟᱭ ᱢᱟᱞᱮ ᱮᱯᱞᱟᱭᱮᱫ ᱜᱮᱭᱟ, ᱮᱱᱠᱷᱟᱱ ᱢᱟ ᱵᱟᱭ ᱦᱤᱡᱩᱜ ᱠᱟᱱᱟ᱾ ᱟᱫᱚ ᱱᱤᱛᱚᱜ ᱫᱚ ᱩᱱᱤ ᱢᱟᱹᱭ ᱛᱟᱞᱮ ᱨᱟᱠᱟᱵ ᱮᱱ ᱫᱚ ᱪᱮᱛᱟᱱ, ᱮᱱᱠᱷᱟᱱ ᱱᱤᱛᱚᱜ ᱫᱚ ᱥᱚᱸᱜᱮ ᱥᱟᱝ ᱦᱮᱡ ᱮᱱ ᱛᱟᱞᱮᱭᱟ᱾ ᱱᱤᱛᱚᱜ ᱫᱚᱞᱮ ᱢᱟᱨᱥᱟᱞ ᱮᱱᱟ, ᱱᱤᱛᱚᱜ ᱫᱚ ᱚᱱᱠᱟᱞᱮ ᱵᱩᱡᱷᱟᱹᱣᱮᱫᱼᱟ ᱞᱮ᱾ ᱦᱮᱸ᱾ ᱥᱟᱨᱦᱟᱣ᱾ ᱱᱚᱣᱟ ᱫᱚ ᱪᱮᱫ ᱵᱚ ᱢᱮᱱᱟ? ᱟᱵᱚᱭᱤᱡ ᱦᱚᱲ ᱦᱩᱰᱤᱧ ᱯᱟᱦᱪᱟ ᱠᱷᱚᱱ ᱪᱮᱛᱟᱱ ᱯᱟᱦᱪᱟ ᱫᱷᱟᱹᱨᱤᱡ ᱮ ᱛᱟᱦᱮᱱ ᱠᱟᱱᱟ, ᱮᱱᱛᱮ ᱨᱮᱦᱚᱸ ᱟᱠᱚ ᱚᱠᱟᱴᱟᱜ ᱟᱹᱛᱩ ᱨᱮ, ᱡᱟᱱᱟᱢ ᱟᱹᱛᱩ ᱨᱮ, ᱡᱟᱱᱟᱢ ᱟᱹᱛᱩ ᱫᱚ ᱪᱤᱠᱟᱹᱛᱮᱢ ᱦᱤᱲᱤᱧ ᱫᱟᱲᱮᱭᱟᱜᱼᱟ? ᱡᱟᱱᱟᱢ ᱟᱹᱛᱩ ᱨᱮ ᱱᱤᱛ ᱫᱷᱟᱹᱨᱤᱡ ᱦᱚᱸ ᱱᱚᱜᱼᱚ ᱱᱚᱝᱠᱟ ᱚᱵᱚᱥᱛᱷᱟ ᱢᱮᱱᱟᱜᱼᱟ᱾ ᱱᱚᱣᱟ ᱫᱚ ᱠᱷᱟᱹᱞᱤ ᱠᱚᱨᱮᱱᱴ ᱥᱟᱭᱤᱰ ᱢᱮᱱᱮᱫᱼᱟ, ᱟᱨᱦᱚᱸ ᱮᱴᱟᱜᱟᱜ ᱡᱤᱱᱤᱥ ᱠᱚ ᱧᱮᱞ ᱞᱮᱠᱷᱟᱱ ᱫᱚ ᱦᱩᱱᱟᱹᱝ ᱟᱨᱦᱚᱸ ᱪᱮᱫ ᱠᱚᱪᱚ ᱧᱩ ᱫᱟᱜ ᱟᱨ ᱮᱢᱟᱱ ᱮᱴᱠᱮᱴᱚᱬᱮ ᱢᱟ ᱢᱮᱱᱟᱜ ᱜᱮᱭᱟ᱾ ᱱᱚᱣᱟ ᱫᱚ ᱢᱤᱫᱴᱟᱝ ᱯᱚᱧᱪᱟᱭᱮᱛ ᱦᱚᱸ ᱠᱟᱱᱟ, ᱠᱩᱥᱢᱤ ᱵᱞᱚᱠ ᱨᱮᱭᱟᱜ ᱩᱯᱩᱨᱵᱮᱰᱟ ᱯᱚᱧᱪᱟᱭᱮᱛ᱾ ᱯᱚᱧᱪᱟᱭᱮᱛ ᱚᱯᱷᱤᱥ ᱠᱷᱚᱱ ᱱᱚᱰᱮ 300 ᱢᱤᱴᱟᱨ ᱜᱟᱱ ᱦᱩᱭᱩᱜᱼᱟ, ᱚᱸᱰᱮ ᱱᱤᱛ ᱫᱷᱟᱹᱨᱤᱡ ᱠᱚᱨᱮᱱᱴ ᱵᱟᱹᱱᱩᱜᱼᱟ᱾ ᱱᱚᱣᱟ ᱫᱚ ᱪᱮᱫ ᱵᱚ ᱞᱟᱹᱭᱟ? ᱢᱤᱫ ᱟᱹᱫᱤᱵᱟᱹᱥᱤ ᱱᱮᱛᱟ ᱠᱟᱛᱮᱫ ᱟᱡ ᱱᱚᱣᱟ ᱟᱠᱚ ᱡᱟᱱᱟᱢ ᱟᱹᱛᱩ ᱨᱮ ᱞᱟᱹᱜᱤᱫ ᱵᱟᱭ ᱪᱮᱥᱴᱟᱭᱮᱫᱼᱟ, ᱪᱮ ᱱᱚᱣᱟ ᱫᱚ ᱚᱵᱚᱦᱮᱲᱟ ᱚᱱᱦᱮᱲᱟ, ᱱᱮᱜᱽᱞᱮᱠᱴᱮᱰ ᱠᱚᱣᱟᱭ ᱱᱚᱣᱟ ᱟᱹᱛᱩ ᱨᱮᱱ ᱪᱮ ᱟᱹᱫᱤᱵᱟᱹᱥᱤ ᱠᱚ᱾ ᱟᱡ ᱪᱮᱛᱟᱱ ᱫᱷᱟᱯ ᱨᱮ ᱟᱡ ᱨᱮᱱ ᱱᱮᱛᱟ ᱠᱚᱴᱷᱮᱱ ᱱᱚᱣᱟ ᱯᱨᱩᱯᱷ ᱮ ᱫᱮᱠᱷᱟᱣᱮᱫᱼᱟ ᱡᱮ ᱤᱧ ᱫᱚ ᱱᱩᱱᱟᱹᱜ ᱡᱳᱨ ᱛᱮ ᱟᱹᱫᱤᱵᱟᱹᱥᱤ ᱠᱚᱧ ᱱᱮᱜᱽᱞᱮᱠᱴ ᱫᱟᱲᱮᱭᱟᱠᱚᱣᱟ᱾ ᱚᱱᱟ ᱠᱷᱟᱹᱛᱤᱨ ᱪᱚᱝ ᱨᱟᱡᱽᱡᱚᱯᱟᱞ ᱴᱤᱠᱤᱴ, ᱚᱱᱟ ᱠᱷᱟᱹᱛᱤᱨ ᱪᱚᱝ ᱨᱟᱥᱴᱨᱚᱯᱚᱛᱤ ᱴᱤᱠᱤᱴ, ᱵᱟᱝᱠᱷᱟᱱ ᱱᱚᱣᱟ ᱦᱩᱭ ᱠᱚᱜᱼᱟ ᱡᱮ ᱟᱡ ᱡᱟᱦᱟᱸ ᱱᱮᱥᱱᱟᱞ ᱴᱤᱢ ᱠᱟᱱᱟᱭ, ᱵᱤᱡᱮᱯᱤ ᱫᱚ ᱢᱤᱫᱴᱟᱝ ᱨᱟᱡᱽᱡᱚ ᱥᱛᱚᱨᱤᱭᱚ ᱫᱚ ᱵᱟᱝ ᱠᱟᱱᱟ, ᱡᱟᱛᱤᱭᱚ ᱥᱛᱚᱨᱤᱭᱚ ᱯᱟᱨᱴᱤ ᱠᱟᱱᱟ᱾ ᱚᱸᱰᱮ ᱫᱚᱵᱫᱚᱵᱟ ᱵᱟᱭ ᱫᱮᱠᱷᱟᱣ ᱫᱟᱲᱮᱭᱟᱜ ᱠᱟᱱᱟ, ᱟᱡᱟᱜ ᱫᱚᱵᱫᱚᱵᱟ ᱵᱟᱹᱱᱩᱜᱼᱟ ᱚᱱᱟ ᱴᱷᱟᱶ ᱨᱮ, ᱡᱟᱦᱟᱸ ᱠᱷᱟᱹᱛᱤᱨ ᱛᱮ ᱱᱚᱣᱟ ᱰᱩᱝᱨᱤ ᱴᱚᱞᱟ ᱛᱮᱦᱮᱧ ᱱᱚᱝᱠᱟᱱ ᱚᱵᱚᱦᱮᱲᱟ, ᱱᱤᱛᱚᱜ ᱫᱷᱟᱹᱨᱤᱡ ᱠᱚᱨᱮᱱᱴ ᱱᱚᱣᱟ ᱴᱚᱞᱟ ᱨᱮ ᱵᱟᱹᱱᱩᱜᱼᱟ᱾ ᱮᱢ ᱟᱠᱟᱫ ᱠᱚ ᱟᱨ ᱠᱤᱪᱷᱤ ᱫᱚ ᱵᱟᱹᱱᱩᱜᱼᱟ᱾ ᱵᱟᱨᱭᱟ ᱦᱩᱭ ᱠᱚᱜᱼᱟ, ᱢᱤᱫᱴᱟᱝ ᱫᱚ ᱟᱡ ᱫᱚᱵᱫᱚᱵᱟ ᱵᱟᱭ ᱫᱮᱠᱷᱟᱣ ᱫᱟᱲᱮᱭᱟᱜ ᱠᱟᱱᱟ, ᱵᱟᱝᱠᱷᱟᱱ ᱫᱚ ᱟᱨ ᱢᱤᱫᱴᱟᱝ ᱫᱚ ᱟᱡ ᱱᱚᱰᱮ ᱤᱪᱪᱷᱟ ᱛᱟᱭ ᱵᱟᱹᱱᱩᱜᱼᱟ ᱱᱚᱣᱟ ᱟᱠᱚ ᱴᱚᱞᱟ ᱨᱮᱱ ᱦᱚᱲ ᱵᱮᱥ ᱨᱮᱠᱚ ᱛᱟᱦᱮᱱ ᱢᱟ, ᱢᱟᱨᱥᱟᱞ ᱨᱮᱠᱚ ᱛᱟᱦᱮᱱ ᱢᱟ, ᱚᱱᱟ ᱟᱡ ᱵᱟᱭ ᱪᱮᱥᱴᱟᱭᱮᱫᱼᱟ᱾ ᱱᱚᱜᱼᱚᱭ ᱱᱚᱣᱟ ᱜᱷᱚᱴᱚᱱ ᱠᱷᱚᱱ ᱧᱮᱞᱚᱜ ᱠᱟᱱᱟ ᱡᱮ ᱟᱠᱚ ᱟᱹᱛᱩ ᱛᱮ ᱱᱤᱛ ᱫᱷᱟᱹᱨᱤᱡ ᱦᱚᱸ ᱠᱚᱨᱮᱱᱴ ᱵᱟᱹᱱᱩᱜᱼᱟ᱾ ᱱᱚᱣᱟ ᱜᱷᱚᱴᱚᱱ ᱠᱷᱚᱱ ᱵᱟᱲᱟᱭᱚᱜ ᱠᱟᱱᱟ ᱡᱮ ᱟᱡ ᱛᱤᱱᱟᱹᱜ ପାରିବା ପଣିଆର। ଯେତେବେଳେ 2006 ମସିହାରେ ᱟᱡ ᱢᱚᱱᱛᱨᱤ ᱛᱟᱦᱮᱸ ᱠᱟᱱᱟ, ᱡᱟᱡᱽᱯᱩᱨ ᱨᱮᱱᱟᱝ ᱠᱚଳିᱝᱜᱚ ᱱᱚᱜᱚᱨ ᱨᱮ ᱴᱟᱴᱟ ᱥᱴᱤᱞ ᱯᱟᱥᱴᱟ ᱠᱷᱚᱱ ᱟᱭᱢᱟ ᱟᱹᱫᱤᱵᱟᱹᱥᱤ ᱠᱚ 2006 ᱨᱮᱠᱚ ᱵᱤᱥᱛᱷᱟᱯᱚᱱ ᱠᱮᱫ ᱠᱚᱣᱟ᱾ 13 ᱡᱚᱱ ᱦᱚᱲ ᱯᱩᱞᱤᱥ ᱜᱩᱞᱤ ᱛᱮᱠᱚ ᱜᱚᱡ ᱮᱱᱟ᱾ ᱮᱱᱛᱮ ᱨᱮᱦᱚᱸ ᱩᱱ ᱡᱚᱦᱚᱜ ᱟᱡ ᱢᱩᱸᱦ ᱵᱟᱝ ᱯᱷᱤᱴᱟᱹᱣ ᱞᱮᱫᱟᱭ, ᱪᱩᱯᱪᱟᱯᱮ ᱛᱟᱦᱮᱸ ᱠᱟᱱᱟ ᱢᱚᱱᱛᱨᱤ ᱛᱟᱦᱮᱸ ᱛᱩᱞᱩᱡ᱾ 18-19 ᱢᱚᱥᱤᱦᱟ ᱨᱮ ᱡᱮᱛᱮᱵᱮᱲᱮ ᱡᱷᱟᱲᱠᱷᱚᱸᱰ ᱨᱤᱱᱤᱡ ᱨᱟᱡᱽᱡᱚᱯᱟᱲᱮ ᱛᱟᱦᱮᱸᱭᱮᱱᱟ, ᱩᱱ ᱡᱚᱦᱚᱜ ᱦᱚᱸ ᱵᱮᱫᱟᱱᱛᱚ ᱠᱳᱢᱯᱟᱱᱤ ᱚᱸᱰᱮ ᱞᱟᱜᱟ ᱦᱟᱛᱮ ᱫᱟᱞ ᱠᱮᱫ ᱠᱚᱣᱟᱭ, ᱟᱠᱚᱣᱟᱜ ᱡᱟᱭᱜᱟ ᱡᱚᱢᱤᱱ ᱠᱷᱚᱱᱮ ᱥᱟᱦᱟ ᱠᱮᱫ ᱠᱚᱣᱟ᱾ ᱩᱱ ᱡᱚᱦᱚᱜ ᱦᱚᱸ ᱨᱟᱡᱽᱡᱚᱯᱟᱲ ᱛᱟᱦᱮᱱ ᱛᱩᱞᱩᱡ ᱟᱡ ᱛᱷᱤᱨ ᱛᱷᱟᱨ ᱞᱮᱱᱟᱭ᱾ ᱱᱚᱜᱼᱚ ᱱᱚᱝᱠᱟ ᱯᱮ ᱧᱮᱞᱮᱜᱼᱟ ᱚᱱᱦᱮᱲᱟ, ᱟᱹᱫᱤᱵᱟᱹᱥᱤ ᱞᱟᱹᱜᱤᱫ ᱛᱤᱱᱟᱹᱜ ᱟᱡ ᱫᱚᱨᱚᱫ ᱛᱟᱭ ᱢᱮᱱᱟᱜᱼᱟ, ᱱᱚᱰᱮ ᱠᱷᱚᱱ ᱜᱮ ᱵᱩᱡᱷᱟᱹᱜ ᱠᱟᱱᱟ᱾ ᱜᱟᱯᱟ ᱡᱩᱫᱤ ᱵᱷᱟᱨᱚᱛ ᱨᱤᱱᱤᱡ ᱨᱟᱥᱴᱨᱚᱯᱚᱛᱤ ᱦᱩᱭᱩᱜᱼᱟ, ᱮᱱᱠᱷᱟᱱ ᱟᱹᱫᱤᱵᱟᱹᱥᱤ ᱞᱟᱹᱜᱤᱫ ᱛᱤᱱᱟᱹᱜ ᱵᱷᱟᱹᱞᱟᱹᱭ ᱠᱟᱹᱢᱤᱭᱟ ᱢᱮᱱᱛᱮ ᱱᱚᱰᱮ ᱠᱷᱚᱱ ᱜᱮᱯᱮ ᱵᱟᱲᱟᱭ ᱫᱟᱲᱮᱭᱟᱜ ᱠᱟᱱᱟ᱾ ᱵᱷᱤᱰᱤᱭᱳ ᱯᱮ ᱠᱩᱥᱤᱭᱟᱜ ᱠᱷᱟᱱ ᱥᱮᱭᱟᱨ ᱯᱮ ᱛᱟᱵᱚᱱ, ᱟᱨᱦᱚᱸ ᱟᱭᱢᱟ ᱦᱚᱲ ᱴᱷᱮᱱ ᱥᱮᱴᱮᱨᱚᱜ ᱢᱟ᱾ ᱟᱨ ᱤᱭᱩᱴᱩᱵᱽ ᱨᱮᱯᱮ ᱧᱮᱞᱮᱫ ᱠᱷᱟᱱ ᱤᱭᱩᱴᱩᱵᱽ ᱪᱮᱱᱮᱞ ᱥᱟᱵᱥᱠᱨᱟᱭᱤᱵᱽ ᱠᱟᱜ ᱯᱮ, ᱯᱷᱮᱥᱵᱩᱠ ᱨᱮᱯᱮ ᱧᱮᱞᱮᱫ ᱠᱷᱟᱱ ᱯᱷᱮᱥᱵᱩᱠ ᱯᱮᱡᱽ ᱞᱟᱭᱤᱠ ᱠᱟᱜ ᱯᱮ᱾ ᱱᱚᱜᱼᱚ ᱱᱚᱝᱠᱟ ᱟᱯᱮᱜᱮ ᱱᱚᱣᱟ ᱨᱮᱭᱟᱜ ᱫᱤᱥ ᱦᱩᱫᱤᱥ ᱞᱟᱛᱟᱨ ᱨᱮ ᱠᱚᱢᱮᱱᱴ ᱠᱟᱛᱮ ᱞᱟᱹᱭ ᱯᱮ᱾ ᱛᱮᱦᱮᱧᱟᱜ ᱱᱚᱣᱟ ᱩᱯᱩᱨ ᱵᱮᱰᱟ ᱴᱚᱞᱟ ᱠᱷᱚᱱ ᱠᱮᱢᱨᱟᱢᱮᱱ ᱠᱨᱤᱥᱱᱚ ᱪᱚᱱᱫᱨᱚ ᱢᱩᱨᱢᱩ ᱥᱟᱶ ᱤᱧ ᱵᱚᱥᱚᱱᱛᱚ ᱥᱚᱨᱮᱱ, ᱟᱹᱫᱤᱢ ᱱᱤᱭᱩᱡᱽ᱾